ᱤᱭᱟᱹ ᱠᱚᱸᱜ ᱮ ᱛᱟᱦᱮᱸ ᱠᱟᱱᱟ ᱟᱨ ᱢᱤᱫᱴᱮᱡ ᱛᱩᱭᱩ᱾ ᱠᱚᱸᱜ ᱟᱨ ᱛᱩᱭᱩ? ᱦᱮᱸ, ᱛᱩᱭᱩᱢ ᱧᱮᱞ ᱠᱟᱜ ᱠᱚᱜᱮᱭᱟ? ᱦᱮᱸ᱾ ᱟᱨ ᱠᱚᱸᱜ? ᱦᱮᱸ᱾ ᱚᱠᱟ ᱥᱮᱫ ᱨᱮᱠᱚ ᱛᱟᱦᱮᱱᱟ ᱠᱚᱸᱜ? ᱠᱚᱸᱜ ᱫᱚ? ᱦᱮᱸ? ᱤᱭᱟᱹ ᱨᱮᱠᱚ ᱛᱟᱦᱮᱱᱟ, ᱫᱟᱨᱮ ᱨᱮ ᱩᱰᱟᱹᱣ ᱵᱟᱲᱟᱭᱟᱠᱚ᱾ ᱟᱫᱚ ᱭᱟ, ᱩᱱᱠᱩ ᱫᱚ ᱵᱤᱨ ᱨᱮᱠᱚ ᱛᱟᱦᱮᱱᱟ, ᱡᱟᱹᱥᱛᱤ ᱫᱚ ᱱᱚᱛᱮ ᱨᱮᱫᱚ ᱵᱟᱠᱚ ᱛᱟᱦᱮᱱᱟ᱾ ᱠᱷᱮᱛ ᱠᱚᱨᱮ ᱠᱚ ᱟᱵᱚᱜᱼᱟ, ᱯᱷᱮᱰᱚᱜ ᱟᱠᱚ, ᱡᱚᱢ ᱟᱠᱚ, ᱧᱩᱭᱟᱠᱚ᱾ ᱟᱫᱚ, ᱦᱮᱸ, ᱟᱨ ᱪᱤᱞᱤ ᱦᱟᱸᱜ ᱤᱧ ᱢᱮᱱ ᱠᱮᱫᱟ? ᱛᱩᱭᱩ, ᱦᱮᱸ᱾ ᱦᱮᱸ, ᱦᱮᱸ᱾ ᱛᱩᱭᱩ ᱫᱚ ᱦᱚᱲᱟᱜ ᱡᱤᱞ ᱠᱚ ᱡᱚᱢᱟ ᱛᱷᱚᱨ᱾ ᱦᱮᱸ᱾ ᱟᱫᱚ ᱛᱩᱭᱩ ᱟᱨ ᱠᱚᱸᱜ, ᱦᱮᱸ᱾ ᱛᱩᱭᱩ ᱫᱚ ᱢᱤᱫᱴᱮᱱ ᱛᱩᱭᱩ ᱟᱨ ᱢᱤᱫᱴᱮᱱ ᱠᱚᱸᱜ᱾ ᱟᱫᱚ ᱢᱤᱫ ᱫᱤᱱ ᱫᱚ ᱛᱩᱭᱩ ᱫᱚ ᱟᱡ ᱨᱮᱱ ᱫᱚᱞᱮ ᱢᱮᱛᱟ ᱫᱮᱭᱟ, "ᱦᱤᱡᱩᱜ ᱢᱮᱭᱟ, ᱪᱚᱞᱚ ᱟᱞᱮ ᱚᱲᱟᱜ ᱮᱢ ᱦᱤᱡᱩᱜᱼᱟ ᱦᱟᱸᱜ, ᱜᱟᱯᱟ ᱦᱟᱸᱜ ᱟᱞᱮ ᱚᱲᱟᱜ ᱮᱢ ᱦᱤᱡᱩᱜᱼᱟ, ᱯᱟᱨᱴᱤ ᱦᱚᱪᱚ ᱢᱤᱭᱟᱹᱧ, ᱠᱷᱤᱨ ᱫᱟᱠᱟᱧ ᱡᱚᱢ ᱦᱚᱪᱚ ᱢᱮᱭᱟ᱾" ᱛᱟᱭᱚᱢ ᱛᱮ ᱩᱱᱤ ᱫᱚ ᱫᱚᱥᱟᱨ ᱦᱤᱞᱳᱜ ᱦᱮᱡ ᱮᱱᱟ᱾ ᱟᱫᱚ ᱛᱩᱭᱩ ᱢᱟ ᱛᱷᱟᱹᱨᱤ ᱨᱩ ᱟᱫᱮᱭᱟ, ᱟᱨ ᱠᱚᱸᱜ ᱢᱟ ᱴᱷᱩᱱᱴᱟᱹᱣ ᱢᱮᱱᱟᱜ, ᱟᱨ ᱛᱩᱭᱩ ᱢᱟ ᱪᱷᱟᱴᱚᱜ ᱪᱟᱴᱚᱜ ᱛᱮ ᱡᱚᱛᱚ ᱡᱚᱢ ᱪᱟᱵᱟ ᱠᱮᱫ, ᱟᱨ ᱠᱚᱸᱜ ᱢᱟ ᱴᱷᱩᱱᱴᱟᱹᱣ ᱴᱷᱩᱱᱴᱟᱹᱣ ᱵᱟᱭ ᱡᱚᱢ ᱫᱟᱲᱮᱭᱟᱜ ᱠᱟᱱ, ᱠᱷᱟᱹᱞᱤ ᱠᱚᱵᱟᱜ ᱫᱟ ᱠᱷᱚᱜ ᱠᱷᱚᱜ, ᱵᱟᱭ ᱡᱚᱢ ᱫᱟᱲᱮᱭᱟᱜ ᱠᱟᱱᱟ ᱭᱟ᱾ ᱟᱫᱚ ᱩᱱᱤ ᱦᱚᱸ ᱵᱟᱫᱞᱟ ᱦᱟᱛᱟᱣ ᱞᱮᱱᱟᱭ, ᱢᱮᱱ ᱠᱮᱫᱟ᱾ ᱫᱚᱥᱟᱨ ᱦᱤᱞᱳᱜ ᱫᱚ ᱩᱱᱤ ᱫᱚ ᱢᱮᱛᱟ ᱫᱮᱭᱟ, "ᱟᱢ ᱦᱟᱸᱜ ᱜᱟᱯᱟ ᱟᱞᱮ ᱚᱲᱟᱜ ᱦᱤᱡᱩᱜ ᱢᱮ, ᱯᱟᱨᱴᱤ ᱦᱚᱪᱚ ᱢᱮᱭᱟ᱾" ᱟᱨᱦᱚᱸ ᱩᱱᱤ ᱫᱚ ᱪᱟᱞᱟᱣ ᱮᱱᱟ ᱠᱷᱤᱨ ᱫᱟᱠᱟ ᱡᱚᱢ᱾ ᱟᱨ ᱩᱱᱤ ᱠᱚᱸᱜ ᱢᱟ ᱚᱱᱟ ᱤᱭᱟᱹ ᱜᱷᱟᱲᱟ ᱞᱮᱠᱟᱱᱟᱜ, ᱚᱱᱟ ᱭᱟ ᱡᱤᱞᱤᱧ ᱜᱮ ᱛᱟᱦᱮᱱ ᱵᱚᱛᱚᱞ ᱞᱮᱠᱟ᱾ ᱦᱮᱸ᱾ ᱟᱫᱚ ᱵᱚᱞᱮ ᱠᱟᱸᱰᱟ ᱞᱮᱠᱟ ᱚᱱᱟᱨᱮ ᱠᱷᱤᱨ ᱮ ᱞᱩ ᱠᱮᱫᱟ᱾ ᱟᱨ ᱛᱩᱭᱩ ᱢᱟ ᱢᱚᱪᱟ ᱜᱮ ᱵᱟᱝ ᱵᱚᱞᱚᱜ ᱠᱟᱱ ᱛᱟᱭ᱾ ᱟᱨ ᱠᱚᱸᱜ ᱢᱟ ᱴᱷᱩᱱᱴᱟᱹᱣ ᱛᱮ ᱡᱚᱢ ᱡᱚᱢ ᱠᱮᱫᱟᱭ, ᱛᱟᱭᱚᱢ ᱛᱮ ᱡᱚᱢ ᱪᱟᱵᱟ᱾ ᱟᱨ ᱛᱩᱭᱩ ᱢᱟ ᱢᱚᱪᱟ ᱜᱮ ᱵᱟᱝ ᱥᱚᱜᱮᱜ ᱠᱟᱱ ᱛᱟᱭ᱾ ᱛᱟᱭᱚᱢ ᱛᱮ ᱩᱱᱠᱤᱱ ᱫᱚ, ᱛᱟᱭᱚᱢ ᱛᱮ ᱩᱱᱠᱤᱱ ᱚᱸᱰᱮ ᱠᱷᱚᱡ ᱜᱮ ᱩᱱᱤ ᱦᱚᱸ ᱟᱭᱟᱜ ᱵᱚᱫᱞᱟ ᱥᱳᱫᱷ ᱠᱮᱫᱟ, ᱩᱱᱤ ᱦᱚᱸ ᱟᱭᱟᱜ ᱵᱚᱫᱞᱟ, ᱤᱭᱟᱹ, ᱩᱱᱤ ᱠᱚᱸᱜ ᱫᱚ ᱟᱭᱟᱜ ᱵᱚᱫᱞᱟ ᱥᱳᱫᱷ ᱠᱮᱫᱟ, ᱡᱮᱥᱮ ᱩᱱᱤ ᱛᱩᱭᱩ ᱟᱡ ᱦᱚᱸ ᱚᱱᱠᱟ ᱞᱮᱫᱮ, ᱚᱱᱟ ᱠᱟᱛᱮ᱾ ᱟᱫᱚ ᱚᱸᱰᱮ ᱜᱮ ᱠᱤᱥᱟᱹ ᱫᱚ ᱪᱟᱵᱟᱭᱮᱱᱟ᱾ ᱵᱩᱡᱷᱟᱹᱣ ᱠᱮᱫᱟᱢ ᱥᱮ ᱵᱟᱝ? ᱦᱳᱭ, ᱵᱩᱡᱷᱟᱹᱣ ᱠᱮᱫᱟᱹᱧ᱾ ᱠᱚᱸᱜ ᱞᱮᱠᱟ ᱫᱚ ᱵᱟᱢ ᱵᱩᱡᱷᱟᱹᱣ ᱞᱮᱠᱷᱟᱱ ᱛᱷᱟᱯᱟ ᱢᱮᱭᱟ᱾